ᱜᱚᱢᱠᱮ ᱠᱚ, ᱛᱤᱦᱤᱧ ᱱᱚᱜᱼᱚᱭ ᱡᱮ ᱡᱤᱜᱷᱟᱴᱤ ᱛᱷᱟᱱᱟ ᱥᱟᱢᱱᱮ ᱨᱮ ᱱᱩᱱ ᱦᱚᱲ ᱜᱟᱲᱩᱢ ᱜᱟᱲᱩᱢ ᱱᱤᱛᱚᱜ ᱛᱟᱞᱟ ᱧᱤᱫᱟᱹ ᱯᱮ ᱡᱟᱣᱨᱟ ᱟᱠᱟᱱ ᱛᱟᱵᱚᱱ ᱫᱚ, ᱪᱮᱫ ᱮᱢᱚᱱ ᱪᱤᱠᱟᱹᱭᱮᱱ ᱛᱟᱵᱚᱱ ᱛᱮ ᱛᱤᱦᱤᱧ ᱟᱵᱚ ᱱᱚᱰᱮ ᱡᱤᱜᱷᱟᱴᱤ ᱛᱷᱟᱱᱟ ᱥᱟᱢᱱᱮ ᱨᱮ ᱛᱤᱦᱤᱧ ᱱᱚᱰᱮ ᱟᱵᱚ ᱵᱚᱱ ᱦᱮᱡ ᱥᱮᱴᱮᱨ ᱟᱠᱟᱱ ᱛᱟᱵᱚᱱᱟ? ᱟᱞᱮ ᱞᱮ ᱵᱟᱲᱟᱭ ᱞᱮ ᱠᱷᱚᱡᱚᱜ ᱠᱟᱱᱟ, ᱫᱤᱥᱚᱢ ᱦᱚᱲ ᱵᱟᱲᱟᱭ ᱞᱮ ᱠᱷᱚᱡᱚᱜ ᱠᱟᱱᱟ, ᱛᱤᱦᱤᱧ ᱪᱮᱫᱟᱜ ᱟᱯᱮ ᱱᱤᱭᱟᱹ ᱚᱠᱛᱚ ᱨᱮ ᱱᱤᱭᱟᱹ ᱡᱤᱜᱷᱟᱴᱤ ᱛᱷᱟᱱᱟ ᱨᱮ ᱱᱚᱰᱮ ᱯᱮ ᱡᱟᱣᱨᱟ ᱟᱠᱟᱱ ᱛᱟᱵᱚᱱᱟ? ᱱᱟᱥᱮᱱᱟᱜ ᱞᱟᱹᱭ ᱥᱚᱫᱚᱨ, ᱫᱤᱥᱚᱢ ᱦᱚᱲ ᱴᱷᱮᱱ ᱯᱮ ᱞᱟᱹᱭ ᱥᱚᱫᱚᱨ ᱞᱮᱠᱷᱟᱱ ᱵᱷᱟᱞᱮ ᱦᱩᱭᱩᱜᱼᱟ᱾ ᱡᱚᱦᱟᱨ ᱜᱮ ᱵᱟᱯᱫᱷᱚᱱ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱚᱸᱜᱟ ᱡᱚᱞᱜᱷᱟᱴᱤ ᱢᱩᱞᱩᱠ ᱯᱟᱨᱜᱟᱱᱟᱧ ᱞᱟᱹᱭᱫᱟ ᱡᱮ ᱛᱤᱦᱤᱧ ᱟᱵᱚᱣᱟᱜ ᱡᱟᱦᱟᱸ ᱥᱟᱨᱟ ᱵᱟᱸᱠᱩᱲᱟ ᱡᱮᱞᱟ ᱫᱚ ᱵᱟᱝ ᱠᱟᱱᱟ, ᱥᱟᱨᱟ ᱫᱤᱥᱚᱢ ᱨᱮᱱ ᱵᱚᱱ ᱵᱟᱲᱟᱭᱟ ᱡᱮ ᱫᱟᱨᱟᱭ ᱠᱟᱱ 30, 31 ᱛᱟᱹᱨᱤᱠᱷ ᱵᱟᱝᱞᱟ 16 ᱮᱵᱚᱝ 17, ᱥᱚᱱᱤᱵᱟᱨ ᱨᱚᱵᱤᱵᱟᱨ ᱵᱟᱸᱠᱩᱲᱟ ᱡᱮᱞᱟ ᱨᱮᱱᱟᱜ ᱢᱤᱫᱩᱱ ᱫᱚᱦᱚ ᱦᱩᱭ ᱟᱠᱟᱱᱟ ᱵᱚᱸᱜᱟ ᱡᱚᱞᱜᱷᱟᱴᱤ ᱢᱩᱞᱩᱠ ᱨᱮᱱᱟᱜ ᱟᱢᱰᱟᱸᱜᱟ ᱟᱛᱳ ᱨᱮ᱾ ᱚᱱᱟ ᱵᱟᱠᱷᱨᱟ ᱛᱮ ᱛᱤᱦᱤᱧ ᱡᱚᱠᱷᱚᱱ ᱟᱞᱮ ᱱᱚᱰᱮ ᱜᱟᱞᱚᱪ ᱨᱮ ᱛᱟᱦᱮᱸ ᱠᱟᱱᱟᱞᱮ, ᱢᱤᱴᱤᱝ ᱞᱮ ᱫᱩᱲᱩᱵ ᱞᱮᱱᱟ, ᱩᱱ ᱚᱠᱛᱚ ᱜᱮ ᱟᱵᱚ ᱜᱚᱸᱜᱟ ᱡᱚᱞᱜᱷᱟᱴᱤ ᱢᱩᱞᱩᱠ ᱨᱮᱱ ᱟᱭᱥᱤ ᱥᱟᱦᱮᱵᱽ ᱟᱞᱮ ᱯᱷᱳᱱ ᱠᱟᱛᱮ ᱵᱟᱲᱟᱭ ᱦᱚᱪᱚ ᱠᱮᱫ ᱞᱮᱭᱟ, ᱵᱟᱝᱢᱟ ᱟᱯᱮ ᱱᱚᱣᱟ ᱧᱩᱛᱩᱢ ᱛᱮ ᱵᱟᱯᱮ ᱠᱚᱨᱟᱣ ᱫᱟᱲᱮᱭᱟᱜᱼᱟ, ᱱᱚᱰᱮ ᱟᱯᱮ ᱧᱩᱛᱩᱢ ᱛᱮ ᱱᱚᱣᱟ ᱦᱟᱭ ᱠᱳᱨᱴ ᱦᱩᱭ ᱟᱠᱟᱱᱟ᱾ ᱛᱚ ᱟᱯᱩᱧ, ᱱᱚᱣᱟ ᱠᱟᱛᱷᱟ ᱞᱟᱹᱭ ᱦᱩᱭᱩᱜ ᱠᱟᱱᱟ ᱡᱮ ᱛᱤᱦᱤᱧ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱟᱦᱟᱸ ᱢᱟᱹᱡᱷᱤ ᱠᱚᱣᱟᱜ ᱢᱚᱦᱚᱞ, ᱡᱟᱦᱟᱸ ᱢᱟᱹᱡᱷᱤ ᱦᱚᱯᱚᱱ ᱠᱚᱣᱟᱜ ᱢᱚᱦᱚᱞ, ᱡᱟᱦᱟᱸ ᱛᱟᱲᱟᱢ ᱥᱟᱱᱛᱟᱲ ᱠᱚᱣᱟᱜ ᱡᱟᱦᱟᱸ ᱢᱚᱦᱚᱞ, ᱛᱤᱦᱤᱧ ᱱᱚᱣᱟ ᱢᱚᱦᱚᱞ ᱵᱤᱨᱩᱫᱽ ᱨᱮ ᱚᱠᱚᱭ ᱫᱚ ᱱᱩᱱ ᱢᱟᱨᱟᱝ ᱦᱮᱨᱮᱞ ᱞᱮᱱᱟᱭᱟ ᱡᱮ ᱛᱤᱦᱤᱧ ᱱᱚᱰᱮ ᱟᱡ ᱱᱚᱰᱮ ᱡᱟᱸᱜᱮ ᱫᱟᱨᱟᱢᱮ ᱥᱨᱤᱥᱴᱤ ᱠᱮᱫᱟ ᱱᱚᱣᱟ ᱟᱹᱫᱤᱵᱟᱹᱥᱤ ᱥᱚᱢᱟᱡᱽ ᱪᱮᱛᱟᱱ ᱨᱮ? ᱛᱤᱦᱤᱧ ᱱᱩᱭ ᱡᱮ ᱱᱚᱰᱮ ᱛᱤᱦᱤᱧ ᱦᱟᱭ ᱠᱳᱨᱴ ᱨᱮᱭ ᱠᱮᱥ ᱠᱟᱫᱟ, ᱛᱤᱱ ᱢᱟᱨᱟᱝ ᱱᱩᱭ ᱱᱚᱣᱟ ᱥᱚᱢᱟᱡᱽ ᱪᱮᱛᱟᱱ ᱨᱮᱱ ᱦᱮᱨᱮᱞ ᱠᱟᱱᱟᱭ, ᱱᱩᱭᱟᱜ ᱩᱯᱨᱩᱢ ᱛᱮᱦᱮᱧ ᱥᱚᱢᱟᱡᱽ ᱨᱮ ᱞᱟᱹᱠᱛᱤ ᱦᱮᱱᱟᱜᱼᱟ ᱮᱵᱚᱝ ᱥᱚᱢᱟᱡᱽ ᱨᱮ ᱱᱤᱛᱚᱜ ᱩᱨᱩᱢᱮ ᱦᱩᱭᱩᱜᱼᱟ᱾ ᱛᱮᱦᱮᱧ ᱟᱵᱚ ᱱᱚᱣᱟ ᱥᱚᱢᱟᱡᱽ ᱨᱮ ᱛᱮᱦᱮᱧ ᱡᱟᱦᱟᱸ ᱦᱚᱸᱜᱼᱚᱭ ᱢᱤᱫᱩᱱ ᱦᱩᱭᱩᱜ ᱞᱟᱹᱜᱤᱫᱚᱜ ᱠᱟᱱᱟ, ᱢᱟᱹᱡᱷᱤ ᱠᱚ ᱛᱮᱦᱮᱧ ᱡᱩᱢᱤᱫ ᱦᱩᱭᱩᱜ ᱠᱟᱱᱟ, ᱥᱟᱱᱟᱢ ᱥᱤᱠᱠᱷᱤᱛᱚ ᱵᱩᱫᱽᱫᱷᱤᱡᱤᱵᱤ ᱡᱩᱢᱤᱫ ᱨᱮᱱᱟᱜ ᱠᱟᱹᱢᱤ ᱦᱚᱨᱟ ᱠᱟᱱᱟ, ᱥᱟᱱᱟᱢ ᱢᱟᱹᱡᱷᱤ ᱦᱚᱱ ᱦᱚᱯᱚᱱ ᱠᱚ ᱡᱩᱢᱤᱫ ᱠᱚ ᱞᱟᱹᱜᱤᱫ ᱱᱚᱣᱟ ᱠᱟᱹᱢᱤ ᱦᱚᱨᱟᱜ ᱠᱟᱱᱟ᱾ ᱟᱵᱚᱣᱟᱜ ᱡᱩᱢᱤᱫ ᱪᱷᱟᱲᱟ ᱪᱮᱫ ᱜᱮ ᱵᱟᱝ ᱦᱩᱭᱩᱜᱼᱟ᱾ ᱟᱵᱚ ᱟᱹᱫᱤᱵᱟᱹᱥᱤᱭᱟᱜ ᱱᱚᱣᱟ ᱡᱟᱦᱟᱸ ᱢᱟᱹᱱ ᱥᱚᱱᱢᱟᱱ ᱪᱮᱫ ᱦᱚᱸ ᱵᱟᱝ ᱛᱟᱦᱮᱱᱟ᱾ ᱟᱹᱫᱤᱵᱟᱹᱥᱤᱭᱟᱜ ᱡᱩᱢᱤᱫ ᱪᱷᱟᱲᱟ ᱛᱮᱦᱮᱧ ᱦᱚᱠ ᱟᱹᱭᱫᱟᱹᱨ ᱪᱮᱫ ᱜᱮ ᱵᱟᱵᱚᱱ ᱧᱟᱢ ᱫᱟᱲᱮᱭᱟᱜᱼᱟ᱾ ᱟᱹᱫᱤᱵᱟᱹᱥᱤᱭᱟᱜ ᱡᱟᱦᱟᱸ ᱦᱚᱸ ᱚᱱᱟ ᱥᱟᱝᱵᱤᱫᱷᱟᱱᱤᱠ ᱚᱫᱷᱤᱠᱟᱨ ᱱᱤᱭᱟᱹ ᱴᱩᱠᱩ ᱦᱚᱸ ᱛᱮᱦᱮᱧ ᱡᱚᱛᱚ ᱠᱚ ᱪᱟᱵᱟᱭᱮᱫ ᱛᱟᱵᱚᱱᱟ᱾ ᱛᱮᱦᱮᱧ ᱡᱩᱫᱤ ᱛᱟᱢᱟᱢ ᱟᱹᱫᱤᱵᱟᱹᱥᱤ ᱵᱟᱵᱚᱱ ᱢᱤᱫᱚᱜᱼᱟ, ᱛᱟᱦᱚᱞᱮ ᱠᱷᱟᱱ ᱫᱚ ᱱᱚᱣᱟ ᱠᱚ ᱦᱚᱠ ᱟᱹᱭᱫᱟᱹᱨ ᱪᱤᱠᱟ ᱠᱟᱛᱮ ᱟᱵᱚ ᱵᱚᱱ ᱧᱟᱢᱟ? ᱛᱮᱦᱮᱧ ᱱᱚᱣᱟ ᱵᱷᱟᱨᱚᱛ ᱵᱚᱨᱥᱚ ᱨᱮᱱᱟᱜ ᱥᱩᱫᱷᱩ ᱯᱚᱥᱪᱤᱢ ᱵᱟᱝᱞᱟ ᱫᱚ ᱵᱟᱝ ᱠᱟᱱᱟ, ᱛᱮᱦᱮᱧ ᱢᱚᱱᱤᱯᱩᱨᱮᱢ ᱢᱮᱱ ᱫᱟᱲᱮᱭᱟᱜᱼᱟ, ᱛᱮᱦᱮᱧ ᱟᱥᱟᱢᱮᱢ ᱢᱮᱱ ᱫᱟᱲᱮᱭᱟᱜᱼᱟ, ᱛᱮᱦᱮᱧ ᱢᱚᱦᱟᱨᱟᱥᱴᱨᱚᱢ ᱢᱮᱱ ᱫᱟᱲᱮᱭᱟᱜᱼᱟ, ᱯᱨᱚᱛᱛᱮᱠᱴᱤ ᱥᱴᱮᱴ ᱨᱮᱜᱮ ᱛᱮᱦᱮᱧ ᱟᱹᱫᱤᱵᱟᱹᱥᱤ ᱠᱚ ᱛᱮᱦᱮᱧ ᱠᱚ ᱞᱟᱜᱟ ᱧᱤᱨᱮᱫ ᱵᱚᱱᱟ᱾ ᱛᱮᱦᱮᱧ ᱢᱤᱫᱴᱟᱝ ᱜᱮ ᱠᱟᱨᱚᱱ, ᱛᱮᱦᱮᱧ ᱟᱹᱫᱤᱵᱟᱹᱥᱤ ᱡᱩᱢᱤᱫ ᱵᱟᱹᱱᱩᱜ᱾ ᱛᱚ ᱛᱮᱦᱮᱧ ᱦᱮᱸ ᱱᱤᱭᱟᱹ ᱚᱠᱛᱚ ᱨᱮ ᱡᱮᱫᱤᱱ ᱦᱤᱞᱳᱜ ᱥᱟᱱᱟᱢ ᱵᱟᱸᱠᱩᱲᱟ ᱡᱮᱞᱟ ᱨᱮᱱ ᱟᱹᱫᱤᱵᱟᱹᱥᱤ ᱠᱚ, ᱢᱟᱹᱡᱷᱤ ᱦᱚᱯᱚᱱ ᱠᱚ, ᱢᱟᱹᱡᱷᱤ ᱵᱟᱵᱟ ᱠᱚ ᱡᱩᱢᱤᱫᱚᱜ ᱞᱟᱹᱜᱤᱫᱚᱜ ᱠᱟᱱᱟ, ᱮᱱ ᱦᱤᱞᱳᱜ ᱟᱵᱟᱨ ᱱᱚᱣᱟ ᱯᱟᱨᱜᱟᱱᱟ ᱢᱚᱦᱚᱞ ᱧᱩᱛᱩᱢ ᱨᱮ ᱟᱨᱚ ᱢᱤᱫᱴᱟᱝ ᱜᱳᱥᱴᱤ ᱱᱚᱰᱮ ᱠᱚ ᱠᱮᱥ ᱟᱠᱟᱫᱟ, ᱦᱟᱭ ᱠᱳᱨᱴ ᱟᱠᱟᱫᱟ ᱠᱚ, ᱵᱟᱝᱢᱟ ᱱᱚᱣᱟ ᱟᱢᱰᱟᱸᱜᱟ ᱟᱛᱳ ᱨᱮ ᱠᱚᱨᱟᱣ ᱵᱟᱯᱮ ᱧᱟᱢᱟ᱾ ᱛᱚ ᱱᱩᱠᱩ ᱫᱚ ᱚᱠᱚᱭ ᱠᱚ ᱠᱟᱱᱟ ᱠᱚ? ᱱᱩᱠᱩ ᱠᱤ ᱟᱹᱫᱤᱵᱟᱹᱥᱤ ᱠᱟᱱᱟ ᱠᱚ? ᱱᱩᱠᱩ ᱠᱚ ᱥᱟᱱᱛᱟᱲ ᱠᱟᱱᱟ ᱠᱚ ᱥᱮ ᱱᱩᱠᱩ ᱥᱮ ᱮᱴᱟᱜ ᱦᱚᱯᱚᱱ ᱠᱟᱱᱟ ᱠᱚ? ᱟᱨ ᱡᱩᱫᱤ ᱥᱟᱱᱛᱟᱲ ᱠᱟᱱ ᱠᱷᱟᱡ ᱠᱚ, ᱱᱩᱠᱩ ᱠᱤ ᱥᱚᱛᱛᱤ ᱥᱚᱛᱛᱤ ᱜᱮ ᱱᱩᱠᱩᱣᱟᱜ ᱦᱚᱲᱢᱚ ᱨᱮ ᱥᱟᱱᱛᱟᱲᱟᱜ ᱢᱟᱭᱟᱝ ᱞᱤᱸᱜᱤᱜ ᱠᱟᱱᱟ ᱛᱚ? ᱱᱩᱠᱩ ᱠᱤ ᱵᱤᱨᱥᱟ ᱛᱤᱞᱠᱟᱹ ᱦᱚᱯᱚᱱ ᱠᱟᱱᱟ ᱠᱚ? ᱱᱩᱠᱩ ᱠᱤ ᱟᱵᱚ ᱱᱩᱠᱩ ᱪᱮᱫ ᱵᱚᱱ ᱢᱮᱱᱫᱟ, ᱥᱤᱫᱩ ᱠᱟᱹᱱᱦᱩ ᱵᱚᱝᱥᱚᱫᱷᱚᱨ ᱠᱟᱱᱟ ᱵᱚᱱ ᱟᱵᱚ, ᱥᱮ ᱟᱵᱚ ᱱᱚᱣᱟ ᱵᱤᱨᱥᱟ ᱟᱹᱭᱢᱟᱹᱭ ᱨᱮᱱ ᱛᱮᱦᱮᱧ ᱦᱚᱯᱚᱱ ᱠᱟᱱᱟ ᱵᱚᱱ? ᱤᱱᱟᱹ ᱠᱷᱟᱹᱛᱤᱨ ᱛᱮ ᱛᱮᱦᱮᱧ ᱱᱚᱣᱟ ᱟᱹᱫᱤᱵᱟᱹᱥᱤᱭᱟᱝ ᱱᱩᱱ ᱢᱟᱨᱟᱝ ᱵᱚᱲᱚ ᱥᱚᱝᱜᱚᱴᱷᱚᱱ, ᱟᱹᱫᱤᱵᱟᱹᱥᱤᱭᱟᱜ ᱢᱚᱦᱚᱞ, ᱟᱹᱫᱤᱵᱟᱹᱥᱤᱭᱟᱝ ᱵᱤᱨᱩᱫᱽ ᱨᱮ, ᱟᱹᱫᱤᱵᱟᱹᱥᱤ ᱨᱮᱱ ᱢᱟᱹᱡᱷᱤ ᱠᱚ ᱵᱤᱨᱩᱫᱽ ᱨᱮ, ᱟᱹᱫᱤᱵᱟᱹᱥᱤ ᱨᱮᱱ ᱢᱟᱹᱡᱷᱤ ᱠᱚ ᱦᱚᱯᱚᱱ ᱵᱤᱨᱩᱫᱽ ᱨᱮ ᱛᱮᱦᱮᱧ ᱱᱩᱱ ᱢᱟᱨᱟᱝ ᱠᱮᱥ ᱮ ᱮᱢ ᱟᱠᱟᱫᱟ᱾ ᱛᱮᱦᱮᱧ ᱛᱤᱥ ᱱᱚᱣᱟ ᱥᱚᱝᱜᱚᱴᱷᱚᱱ ᱨᱮᱡᱤᱥᱴᱟᱨ ᱮᱱᱟ? ᱱᱚᱣᱟ ᱥᱚᱝᱜᱚᱴᱷᱚᱱ ᱱᱚᱣᱟ ᱠᱤ ᱨᱮᱡᱤᱥᱴᱟᱨᱚᱜᱼᱟ? ᱡᱟᱦᱟᱸ ᱛᱤᱱᱟᱹᱜ ᱥᱳᱥᱟᱭᱴᱤ ᱮᱠᱴ ᱨᱮ ᱥᱚᱝᱜᱚᱴᱷᱚᱱ ᱨᱮᱡᱤᱥᱴᱟᱨ ᱫᱟᱲᱮᱭᱟᱜᱼᱟ, ᱢᱚᱦᱚᱞ ᱠᱮ ᱨᱮᱡᱤᱥᱴᱟᱨᱚᱜᱼᱟ, ᱟᱛᱳ ᱨᱮᱱᱟᱜ ᱢᱟᱹᱡᱷᱤ ᱥᱤᱥᱴᱮᱢ ᱠᱮ ᱨᱮᱡᱤᱥᱴᱟᱨᱚᱜᱼᱟ, ᱟᱛᱳ ᱨᱮᱱ ᱢᱚᱬᱮ ᱦᱚᱲ ᱠᱚ ᱨᱮᱡᱤᱥᱴᱟᱨ ᱫᱟᱲᱮᱭᱟᱜᱼᱟ᱾ ᱱᱚᱜᱼᱚ ᱱᱩᱠᱩ ᱢᱟᱹᱡᱷᱤ ᱠᱚ ᱟᱛᱮᱫ ᱡᱟᱦᱟᱸ ᱥᱚᱢᱢᱮᱞᱚᱱ, ᱱᱚᱣᱟ ᱡᱮ ᱢᱟᱹᱡᱷᱤ ᱠᱚ ᱟᱛᱮᱫ ᱡᱟᱦᱟᱸ ᱡᱩᱢᱤᱫ, ᱱᱚᱣᱟ ᱯᱟᱨᱜᱟᱱᱟ ᱢᱚᱦᱚᱞ ᱛᱮᱦᱮᱧ ᱫᱚ ᱵᱟᱝ ᱠᱟᱱᱟ, ᱱᱚᱣᱟ ᱢᱟᱨᱟᱝ ᱵᱩᱨᱩᱣᱟᱜ ᱮᱢ ᱪᱟᱞ ᱥᱮᱨᱣᱟ ᱥᱚᱢᱟᱡᱽ ᱠᱟᱱᱟ᱾ ᱡᱮᱫᱤᱱ ᱠᱷᱚᱱᱟᱜ ᱱᱚᱣᱟ ᱥᱨᱤᱥᱴᱤ ᱟᱠᱟᱱᱟ, ᱮᱱ ᱦᱤᱞᱳᱜ ᱠᱷᱚᱱᱟᱜ ᱢᱟᱨᱟᱝ ᱵᱩᱨᱩ ᱡᱟᱦᱮᱨ ᱟᱭᱳ, ᱢᱚᱬᱮ ᱠᱚ ᱛᱩᱨᱩᱭ ᱠᱚ ᱜᱚᱸᱥᱟᱭ ᱮᱨᱟ ᱱᱚᱰᱮ ᱠᱚ ᱥᱟᱨ ᱠᱟᱣᱫᱟ, ᱥᱟᱹᱜᱩᱱ ᱟᱠᱟᱫᱟ ᱠᱚ᱾ ᱮᱱ ᱦᱤᱞᱳᱜ ᱠᱷᱚᱡ ᱠᱚ ᱱᱚᱰᱮ ᱠᱚ ᱜᱚᱴᱟ ᱫᱚᱦᱚ ᱟᱠᱟᱫ ᱠᱚᱣᱟ᱾ ᱟᱛᱳ ᱞᱟᱹᱜᱤᱫ ᱛᱮᱫᱚ ᱢᱚᱬᱮ ᱦᱚᱲ ᱠᱚ ᱫᱚᱦᱚ ᱟᱠᱟᱫ ᱠᱚᱣᱟ ᱟᱛᱳ ᱱᱟᱭ ᱱᱟᱯᱟᱭ ᱞᱟᱹᱜᱤᱫ ᱛᱮ᱾ ᱮᱵᱚᱝ ᱚᱱᱟ ᱮᱞᱟᱠᱟ ᱨᱮ ᱡᱟᱛᱮ ᱱᱟᱭ ᱱᱟᱯᱟᱭ ᱛᱮᱠᱚ ᱛᱟᱦᱮᱱ ᱢᱟ, ᱱᱚᱣᱟ ᱞᱟᱹᱜᱤᱫ ᱛᱮ ᱯᱤᱲ ᱠᱚ ᱜᱚᱴᱷᱚᱱ ᱦᱚᱴᱚ ᱟᱠᱟᱫᱟ᱾ ᱱᱚᱣᱟ ᱞᱟᱹᱜᱤᱫ ᱛᱮ ᱦᱩᱭᱩᱜ ᱠᱟᱱᱟ ᱪᱟᱹᱠᱞᱟᱹ ᱠᱚ ᱜᱚᱴᱷᱚᱱ ᱟᱠᱟᱫᱟ, ᱱᱚᱣᱟ ᱞᱟᱹᱜᱤᱫ ᱛᱮ ᱢᱩᱞᱩᱠ ᱠᱚ ᱜᱚᱴᱷᱚᱱ ᱟᱠᱟᱫᱟ, ᱱᱚᱣᱟ ᱞᱟᱹᱜᱤᱫ ᱛᱮ ᱡᱮᱞᱟ ᱠᱚ ᱜᱚᱴᱷᱚᱱ ᱟᱠᱟᱫᱟ᱾ ᱱᱩᱜᱼᱩ ᱱᱩᱱ ᱢᱟᱨᱟᱝ ᱢᱟᱨᱟᱝ ᱵᱩᱨᱩ ᱛᱮᱦᱮᱧ ᱱᱚᱜᱼᱚ ᱱᱚᱣᱟ ᱟᱵᱚᱣᱟᱜ ᱥᱮᱨᱣᱟ ᱥᱚᱢᱟᱡᱽ ᱱᱚᱣᱟ ᱜᱚᱴᱷᱚᱱᱮ ᱵᱮᱱᱟᱣ ᱦᱚᱴᱚ ᱟᱠᱟᱫᱟ᱾ ᱦᱚᱸᱜᱼᱚ ᱱᱚᱣᱟ ᱢᱟᱨᱟᱝ ᱵᱩᱨᱩᱣᱟᱜ ᱥᱮᱨᱣᱟ ᱥᱚᱢᱟᱡᱽ ᱜᱚᱴᱷᱚᱱ ᱪᱮᱛᱟᱱ ᱨᱮ ᱟᱨ ᱢᱤᱫᱴᱟᱝ ᱯᱷᱚᱯᱚᱛ ᱫᱟᱞᱟᱞᱤ ᱦᱚᱲ ᱛᱮᱦᱮᱧ ᱱᱚᱰᱮ ᱱᱚᱣᱟ ᱨᱮᱡᱤᱥᱴᱟᱨ ᱠᱟᱛᱮ ᱱᱚᱣᱟ ᱜᱷᱟᱴᱤ ᱢᱩᱞᱩᱠ ᱨᱮ ᱱᱚᱣᱟ ᱵᱟᱸᱠᱩᱲᱟ ᱡᱮᱞᱟ ᱨᱮᱱᱟᱜ ᱥᱚᱢᱢᱮᱞᱚᱱ ᱛᱮᱦᱮᱧ ᱱᱚᱣᱟ ᱡᱟᱛᱮ ᱠᱚ ᱟᱴᱚᱠ ᱞᱟᱹᱜᱤᱫ, ᱱᱚᱣᱟ ᱞᱟᱹᱜᱤᱫ ᱛᱮᱠᱚ ᱦᱟᱭ ᱠᱳᱨᱴ ᱟᱠᱟᱫᱟ᱾ ᱱᱚᱣᱟ ᱦᱟᱭ ᱠᱳᱨᱴ ᱨᱮ ᱚᱠᱚᱭ ᱠᱚ ᱦᱮᱱᱟᱜ ᱠᱚᱣᱟ, ᱱᱚᱣᱟ ᱫᱚ ᱜᱟᱯᱟ ᱢᱮᱭᱟᱝ ᱜᱮᱵᱚᱱ ᱦᱚᱭᱛᱳ ᱵᱚᱱ ᱵᱩᱡᱽ ᱧᱟᱢᱟ᱾ ᱱᱩᱠᱩ ᱡᱮ ᱟᱹᱫᱤᱵᱟᱹᱥᱤ ᱨᱮᱱ ᱥᱚᱛᱨᱩ ᱠᱟᱱᱟ ᱠᱚ, ᱱᱩᱠᱩ ᱡᱮ ᱥᱟᱱᱛᱟᱲ ᱥᱚᱢᱟᱡᱽ ᱨᱮᱱ ᱥᱚᱛᱨᱩ ᱠᱟᱱᱟ ᱠᱚ, ᱱᱩᱠᱩ ᱡᱮ ᱠᱚ ᱟᱹᱫᱤᱵᱟᱹᱥᱤ ᱥᱚᱢᱟᱡᱽ ᱨᱮᱱ ᱢᱤᱨᱡᱟᱯᱷᱚᱨ ᱠᱟᱱᱟ ᱠᱚ, ᱱᱚᱜᱼᱚ ᱱᱚᱣᱟ ᱠᱤᱱᱛᱩ ᱟᱵᱚ ᱵᱩᱡᱽ ᱦᱩᱭᱩᱜ ᱛᱟᱵᱚᱱᱟ ᱵᱟᱫᱽᱫᱷᱚᱱ᱾ ᱤᱱᱟᱹᱛᱤᱧ ᱢᱮᱱᱫᱟ, ᱦᱚᱭᱛᱳ ᱛᱮᱦᱮᱧ ᱱᱚᱣᱟ ᱤᱧᱟᱹᱜ ᱠᱟᱛᱷᱟ ᱟᱸᱡᱚᱢ ᱠᱟᱛᱮ ᱢᱚᱱᱮ ᱫᱟᱲᱮᱭᱟᱜᱼᱟ ᱵᱚᱱ ᱡᱮ ᱥᱟᱹᱨᱤᱜᱮ ᱢᱤᱫᱩᱱ ᱦᱩᱭᱩᱜ ᱠᱟᱱᱟ ᱥᱮ ᱵᱟᱝ, ᱡᱮᱞᱟ ᱦᱮᱞᱢᱮᱞ ᱦᱩᱭᱩᱜ ᱠᱟᱱᱟ ᱥᱮ ᱵᱟᱝ, ᱱᱚᱣᱟ ᱞᱟᱹᱜᱤᱫ ᱛᱮᱫᱚ ᱠᱳᱱᱳ ᱟᱞᱚᱯᱮ ᱦᱤᱫᱤᱡ ᱛᱟᱵᱚᱱᱟ᱾ ᱠᱤᱪᱷᱩ ᱠᱷᱚᱱ ᱟᱜᱮ ᱨᱮᱜᱮ, ᱠᱚᱭᱮᱠ ᱜᱷᱚᱱᱴᱟ ᱟᱜᱮ ᱨᱮᱜᱮ ᱱᱚᱣᱟ ᱜᱷᱟᱴᱤ ᱢᱩᱞᱩᱠ ᱯᱟᱨᱜᱟᱱᱟ ᱯᱟᱥᱴᱟ ᱥᱮᱱ ᱠᱷᱚᱱ ᱤᱧ ᱵᱤᱵᱨᱤᱛᱤᱧ ᱮᱢ ᱟᱠᱟᱫᱟ ᱡᱮ ᱫᱟᱨᱟᱭ ᱠᱟᱱ ᱥᱚᱱᱤᱵᱟᱨ, ᱨᱚᱵᱤᱵᱟᱨ, 16-17 ᱵᱟᱝᱞᱟ ᱮᱵᱚᱝ ᱤᱝᱨᱮᱡᱤ 30-31 ᱛᱟᱹᱨᱤᱠᱷ ᱱᱚᱣᱟ ᱡᱮᱞᱟ ᱢᱤᱫᱩᱱ ᱡᱟᱦᱟᱸ ᱦᱩᱭᱩᱜ ᱠᱟᱱᱟ, ᱚᱱᱟ ᱫᱚ ᱦᱩᱭᱩᱜ ᱠᱟᱱ ᱜᱮᱭᱟ᱾ ᱟᱨᱦᱚᱸ ᱵᱮᱥᱤ ᱠᱟᱭᱛᱮ ᱱᱤᱛᱚᱜ ᱤᱧ ᱞᱟᱹᱭᱫᱟ, ᱡᱟᱦᱟᱸᱭ ᱠᱚᱫᱚ ᱵᱟᱝ ᱯᱮ ᱥᱮᱴᱮᱨ ᱠᱚᱜ ᱨᱮᱦᱚᱸ, ᱮᱠᱟᱱᱛᱚᱭ ᱜᱮ ᱥᱮᱴᱮᱨᱚᱜ ᱛᱟᱵᱚᱱ ᱯᱮ᱾ ᱱᱩᱠᱩ ᱟᱹᱫᱤᱵᱟᱹᱥᱤ ᱨᱮᱱ ᱱᱩᱠᱩ ᱵᱟᱹᱭᱨᱤ, ᱱᱩᱠᱩ ᱥᱟᱱᱛᱟᱲ ᱥᱚᱢᱟᱡᱽ ᱨᱮᱱ ᱦᱩᱛᱤ, ᱱᱩᱠᱩ ᱟᱵᱚ ᱥᱚᱢᱟᱡᱽ ᱨᱮᱱ ᱡᱟᱦᱟᱸᱭ ᱢᱤᱨᱡᱟᱯᱷᱚᱨ, ᱱᱩᱠᱩ ᱟᱵᱚ ᱵᱚᱱ ᱯᱟᱸᱡᱟ ᱩᱰᱩᱝ ᱠᱚᱣᱟ ᱮᱵᱚᱝ ᱱᱚᱣᱟ ᱨᱮᱱᱟᱜ ᱵᱚᱱ ᱵᱤᱪᱟᱹᱨ ᱛᱟᱠᱚᱣᱟ ᱟᱹᱫᱤᱵᱟᱹᱥᱤ ᱥᱚᱢᱟᱡᱽ᱾ ᱚᱱᱟ ᱞᱟᱹᱜᱤᱫ ᱛᱤᱧ ᱢᱮᱱᱟ, ᱜᱚᱴᱟ ᱵᱟᱸᱠᱩᱲᱟ ᱡᱮᱞᱟ ᱠᱷᱚᱱᱟᱜ ᱫᱚᱢᱮᱞ ᱫᱚᱢᱮᱞ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ, ᱥᱤᱠᱠᱷᱤᱛᱚ ᱵᱩᱫᱽᱫᱷᱤᱡᱤᱵᱤ ᱠᱚ, ᱢᱟᱥᱴᱟᱨ, ᱚᱯᱷᱤᱥᱟᱨ, ᱤᱧᱡᱤᱱᱤᱭᱟᱨ, ᱵᱮᱨᱤᱥᱴᱟᱨ ᱠᱚ, ᱫᱮ ᱫᱮᱞᱟ ᱞᱚᱜᱚᱱ ᱟᱯᱮ ᱫᱚ ᱦᱤᱡᱩᱜ ᱛᱟᱵᱚᱱ ᱯᱮ᱾ ᱫᱟᱨᱟᱭ ᱠᱟᱱ 30-31 ᱵᱟᱝᱞᱟ 16-17 ᱜᱚᱝᱜᱟ ᱡᱚᱞᱜᱷᱟᱴᱤ ᱢᱩᱞᱩᱠ ᱨᱮᱱᱟᱜ ᱟᱢᱰᱟᱸᱜᱟ ᱟᱛᱳ ᱨᱮ ᱛᱟᱯ ᱵᱤᱫᱽᱫᱩᱛ ᱠᱮᱱᱫᱨᱚ ᱫᱷᱟᱨᱮ ᱨᱮ ᱡᱟᱦᱟᱸ ᱡᱮᱞᱟ ᱥᱚᱢᱢᱮᱞᱚᱱ ᱦᱩᱭᱩᱜ ᱠᱟᱱᱟ, ᱢᱟ ᱞᱚᱜᱚᱱ ᱱᱚᱰᱮ ᱥᱮᱴᱮᱨᱚᱜ ᱛᱟᱵᱚᱱ ᱯᱮ᱾ ᱱᱚᱣᱟ ᱠᱚᱭᱚᱜ ᱞᱟᱹᱜᱤᱫ ᱛᱮ ᱜᱚᱝᱜᱟ ᱡᱚᱞᱜᱷᱟᱴᱤ ᱢᱩᱞᱩᱠ ᱨᱮᱱ ᱯᱟᱨᱜᱟᱱᱟ ᱵᱟᱵᱟ ᱛᱮᱦᱮᱧ ᱟᱯᱮ ᱠᱚᱭᱚᱜ ᱛᱟᱺᱜᱤ ᱨᱮᱭ ᱛᱟᱦᱮᱸᱭᱮᱱᱟ ᱵᱟᱯᱫᱷᱚᱱ᱾ ᱟᱨ ᱱᱚᱣᱟ ᱜᱮ ᱱᱮᱦᱚᱨ ᱛᱟᱦᱮᱱ ᱠᱟᱱᱟ, ᱢᱟ ᱞᱚᱜᱚᱱ ᱥᱮᱴᱮᱨᱚᱜ ᱛᱟᱵᱚᱱ ᱯᱮ᱾ ᱡᱚᱦᱟᱨ ᱜᱮ᱾